ᱰᱟᱹᱣᱠᱟᱹ ᱡᱚᱢ ᱦᱮᱡ ᱦᱩᱭ ᱠᱟᱱᱟ ᱱᱤᱛᱚᱜ᱾ ᱛᱚ ᱫᱟᱨᱮᱴᱟ ᱧᱮᱞ ᱢᱮ ᱯᱮ, ᱰᱟᱹᱣᱠᱟᱹ ᱫᱟᱨᱮ ᱛᱤᱱ ᱢᱟᱨᱟᱝᱟ᱾ ᱟᱨ ᱡᱮ ᱢᱟᱨᱟᱝ ᱩᱛᱟᱹᱨᱟ ᱫᱮᱡ ᱦᱩᱭᱩᱜᱼᱟ, ᱟᱨ ᱰᱟᱹᱣᱠᱟᱹ ᱠᱷᱟᱸᱪᱮ ᱵᱤᱞᱤ ᱠᱟᱱᱟ᱾ ᱫᱟᱨᱮᱴᱟ ᱧᱮᱞ ᱢᱮ ᱯᱮ, ᱢᱟᱫ ᱡᱷᱟᱲ ᱡᱟᱹᱱᱩᱢ ᱟᱨ ᱰᱟᱹᱣᱠᱟᱹ ᱫᱟᱨᱮ, ᱠᱩᱫ ᱫᱟᱨᱮ ᱥᱮ ᱪᱮᱫ ᱞᱟᱹᱭᱟ ᱠᱚ, ᱰᱟᱹᱣᱠᱟᱹ ᱠᱩᱫ ᱫᱟᱨᱮ, ᱠᱩᱫ ᱡᱟᱠᱮ ᱵᱚᱞᱮ ᱰᱟᱹᱣᱠᱟᱹ᱾ ᱪᱮᱫ ᱵᱤᱞᱤ ᱠᱟᱱᱟ ᱭᱟ ᱪᱮᱛᱟᱱ ᱨᱮ, ᱫᱮᱠᱷᱟᱣ ᱠᱟᱱᱟ ᱜᱟᱭᱤᱥ᱾ ᱪᱮᱛᱟᱱ ᱨᱮ ᱫᱮᱡ ᱠᱟᱛᱮ ᱱᱤᱛᱚᱜ ᱫᱚ ᱰᱟᱹᱣᱠᱟᱹ ᱫᱟᱨᱮ ᱨᱮᱞᱤᱧ ᱥᱮᱴᱮᱨ ᱠᱟᱱᱟ᱾ ᱛᱚ ᱫᱟᱨᱮ ᱨᱮ ᱫᱮᱡᱚᱜ ᱠᱟᱱᱟ ᱵᱷᱟᱭ, ᱛᱚ ᱤᱧ ᱦᱚᱸᱧ ᱫᱮᱡᱚᱜᱼᱟ ᱱᱤᱛᱚᱜ ᱜᱮ᱾ ᱱᱤᱛᱚᱜ ᱫᱚ ᱟᱬᱜᱚ ᱦᱩᱭ ᱠᱟᱱᱟ ᱫᱟᱨᱮ ᱠᱷᱚᱱᱟᱜ᱾ ᱛᱤᱱᱟᱹᱜ ᱢᱟᱞ ᱢᱮᱱᱟᱜᱼᱟ ᱫᱮᱠᱷᱤ᱾ ᱠᱩᱫᱮ ᱚᱱᱟ ᱪᱤᱠᱪᱤᱠᱤ ᱨᱮ ᱯᱮᱨᱮᱡ ᱯᱮᱨᱮᱡ ᱰᱟᱹᱣᱠᱟᱹ ᱢᱮᱱᱟᱜᱼᱟ, ᱱᱚᱣᱟ ᱨᱮᱦᱚᱸ ᱯᱮᱨᱮᱡᱟᱜ ᱢᱮᱱᱟᱜᱼᱟ᱾ ᱛᱚ ᱪᱟᱞᱟᱣ ᱠᱟᱛᱮ ᱟᱹᱵᱩᱜ ᱯᱟᱨᱪᱟ ᱦᱩᱭᱩᱜᱼᱟ, ᱟᱨ ᱱᱚᱣᱟ ᱪᱤᱠᱪᱤᱠᱤ ᱨᱮ ᱯᱮᱭᱟ ᱪᱤᱠᱪᱤᱠᱤ ᱛᱤᱭᱳᱜ ᱠᱟᱫᱟᱞᱤᱧ᱾ ᱴᱷᱤᱠ ᱜᱮᱭᱟ, ᱵᱟᱨᱭᱟ ᱥᱟᱵ ᱛᱟᱞᱟᱝ ᱢᱮ, ᱱᱚᱣᱟ ᱯᱮᱭᱟ ᱜᱮ ᱥᱟᱵ ᱢᱮ, ᱦᱟᱸᱰᱮ ᱤᱫᱤ ᱢᱮ, ᱦᱟᱸᱰᱮ, ᱦᱟᱸᱰᱮ᱾ ᱪᱚᱞᱚ, ᱥᱟᱵ ᱠᱟᱛᱮ ᱪᱟᱞᱟᱣ ᱞᱮᱱ ᱜᱮᱞᱮ᱾